ᱡᱚᱦᱟᱨ ᱛᱚᱵᱮ ᱥᱟᱱᱟᱢ ᱵᱚᱭᱦᱟ ᱢᱤᱥᱤ ᱠᱚ, ᱛᱚᱵᱮ ᱠᱷᱟᱱ ᱟᱨ ᱢᱤᱫ ᱱᱚᱣᱟ ᱡᱷᱟᱠᱟᱥ ᱵᱞᱚᱜ ᱨᱮ ᱟᱯᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱦᱟᱹᱠᱩ ᱥᱟᱵ ᱵᱚ ᱪᱟᱞᱟᱜ ᱠᱟᱱᱟ ᱟᱞᱮ ᱟᱹᱛᱩ ᱱᱟᱦᱟᱜ᱾ ᱟᱯᱮ ᱯᱮ ᱧᱮᱞ ᱫᱟᱲᱮᱭᱟᱜᱼᱟ ᱱᱟᱦᱟᱜ ᱪᱮᱫ ᱞᱮᱠᱟ ᱪᱮᱫ ᱠᱚ ᱛᱮᱦᱮᱧ ᱦᱟᱹᱠᱩ ᱵᱚ ᱥᱟᱵ ᱠᱚᱣᱟ, ᱚᱱᱟ ᱥᱟᱶᱛᱮ ᱟᱨ ᱪᱮᱫ ᱞᱮᱠᱟ ᱵᱟᱹᱭ ᱵᱟᱹᱭ ᱛᱮᱵᱚ ᱪᱟᱞᱟᱜ ᱠᱟᱱᱟ᱾ ᱱᱚᱜᱼᱚᱭ ᱵᱟᱭᱤᱠ ᱪᱟᱞᱟᱣ ᱦᱩᱭ ᱠᱟᱱᱟ, ᱟᱫᱚ ᱡᱟᱦᱟᱸᱭ ᱠᱚᱲᱟᱴᱟᱜ ᱟᱹᱰᱤ ᱴᱷᱤᱠ ᱞᱟᱜᱟ ᱟᱠᱟᱫ ᱛᱟᱹᱞᱤᱧᱟ᱾ ᱥᱮᱴᱮᱨ ᱤᱫᱤ ᱠᱮᱜᱼᱟ ᱵᱚᱱ ᱱᱚᱜᱼᱚ ᱱᱚᱝᱠᱟ᱾ ᱟᱯᱮ ᱧᱮᱞ ᱞᱮ ᱛᱟᱦᱮᱱ ᱛᱟᱵᱚᱱ ᱯᱮ, ᱚᱠᱚᱭ ᱡᱩᱫᱤ ᱱᱟᱣᱟ ᱜᱮ ᱛᱟᱵᱚᱱᱟᱯᱮ, ᱟᱯᱮ ᱥᱮᱭᱟᱨ, ᱞᱟᱭᱤᱠ, ᱥᱟᱵᱥᱠᱨᱟᱭᱤᱵ, ᱚᱱᱟ ᱥᱟᱶᱛᱮ ᱵᱮᱞ ᱜᱷᱟᱱᱴᱤ ᱢᱮᱱᱟᱜᱼᱟ, ᱚᱱᱟ ᱦᱚᱸ ᱫᱟᱵᱟᱣ ᱧᱚᱜ ᱠᱟᱜ ᱛᱟᱵᱚᱱ ᱯᱮ, ᱤᱱᱟᱹᱠᱷᱟᱱ ᱱᱚᱝᱠᱟ ᱜᱮ ᱟᱯᱮ ᱞᱮᱴᱮᱥᱴ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ᱾ ᱢᱟ ᱛᱚᱵᱮ ᱮᱛᱚᱦᱚᱵ ᱟᱵᱚᱱ ᱱᱤᱛᱚᱜ, ᱟᱯᱮ ᱧᱮᱞ ᱞᱮ ᱛᱟᱦᱮᱱ ᱛᱟᱵᱚᱱ ᱯᱮ, ᱟᱞᱚᱯᱮ ᱥᱠᱤᱯ ᱛᱟᱵᱚᱱᱟ᱾ ᱥᱮᱴᱮᱨ ᱠᱮᱫ ᱜᱮᱭᱟ ᱵᱚ, ᱟᱯᱮ ᱠᱚᱱᱴᱤᱱᱤᱭᱩ ᱱᱟᱦᱟᱜ ᱧᱮᱞ ᱞᱮ ᱛᱟᱦᱮᱱ ᱛᱟᱵᱚᱱ ᱯᱮ᱾ ᱟᱪᱪᱷᱟ, ᱛᱚᱵᱮ ᱱᱚᱜᱼᱚᱭ ᱵᱚ ᱥᱮᱴᱮᱨ ᱠᱮᱜᱼᱟ, ᱧᱮᱞ ᱵᱟᱲᱟᱭ ᱛᱟᱵᱚᱱ ᱯᱮ ᱪᱮᱫ ᱞᱮᱠᱟ ᱱᱚᱜᱼᱚᱭ ᱡᱟᱦᱟᱸ ᱟᱹᱰᱤ ᱦᱚᱲ ᱠᱚ ᱟᱹᱰᱤ ᱪᱚᱨᱚᱠ ᱠᱚ ᱞᱮᱣᱰᱟ ᱵᱟᱲᱟᱭᱮᱫᱼᱟ ᱞᱚᱥᱚᱫ ᱠᱚᱨᱮ ᱞᱚᱴᱚ ᱯᱚᱴᱚ᱾ ᱟᱹᱰᱤ ᱪᱚᱨᱚᱠ ᱠᱚ ᱥᱟᱵᱮᱫ ᱠᱚᱣᱟ ᱜᱤᱫᱽᱨᱟᱹ ᱠᱚᱦᱚᱸ ᱜᱮ, ᱟᱨ ᱡᱚᱛᱚ ᱦᱟᱲᱟᱢ ᱵᱩᱰᱷᱤ ᱠᱚᱦᱚᱸ ᱢᱮᱱᱟᱜ ᱠᱚᱜᱮᱭᱟ, ᱠᱚᱲᱟ ᱜᱤᱫᱽᱨᱟᱹ ᱠᱚ ᱟᱹᱰᱤᱜᱟᱱ ᱠᱚ ᱯᱩᱨᱟᱹ ᱠᱚ ᱞᱮᱣᱰᱟᱭᱮᱫ ᱠᱚᱣᱟ᱾ ᱤᱧ ᱦᱚᱸ ᱜᱚᱴᱟᱧ ᱠᱚᱭᱚᱜ ᱵᱟᱲᱟᱭᱮᱫ ᱠᱚᱣᱟ, ᱢᱮᱱᱠᱷᱟᱱ ᱟᱵᱚ ᱢᱟ ᱠᱮᱢᱮᱨᱟ ᱵᱚ ᱥᱟᱵ ᱟᱠᱟᱫ, ᱢᱮᱱᱠᱷᱟᱱ ᱠᱚᱭᱚᱜ ᱵᱟᱲᱟ ᱠᱟᱛᱮᱫ ᱜᱮ ᱢᱤᱫᱴᱟᱝ ᱤᱱᱴᱟᱨᱮᱥᱴ ᱵᱚ ᱵᱩᱡᱷᱟᱹᱣᱟ ᱪᱮᱫ ᱞᱮᱠᱟ᱾ ᱟᱫᱚ ᱪᱤᱞᱤ ᱠᱚ ᱦᱟᱹᱠᱩ, ᱨᱮᱴᱚ ᱪᱤᱞᱤ ᱠᱚ ᱟᱯᱮ ᱵᱚ ᱧᱟᱢᱮᱫ ᱠᱚᱣᱟ ᱥᱮ ᱵᱟᱝ, ᱦᱟᱹᱠᱩ ᱠᱚ ᱥᱮ ᱨᱮᱴᱚ ᱠᱚᱵᱚ ᱧᱟᱢᱮᱫ ᱠᱚᱣᱟ᱾ ᱟᱫᱚ ᱩᱱᱠᱩ ᱠᱚ ᱧᱮᱞ ᱵᱟᱲᱟ ᱠᱟᱛᱮᱫ ᱟᱵᱚ ᱥᱟᱵ ᱠᱚᱣᱟ ᱟᱯᱮ ᱢᱤᱫᱴᱟᱝ ᱜᱟᱱ ᱵᱟᱨᱭᱟ ᱜᱟᱱ ᱵᱚ ᱧᱟᱢ ᱠᱚ ᱠᱷᱟᱱ ᱱᱟᱦᱟᱜ᱾ ᱟᱫᱚ ᱮᱱᱛᱮ ᱨᱮᱦᱚᱸ ᱜᱤᱫᱽᱨᱟᱹ ᱠᱚ ᱟᱹᱰᱤ ᱜᱟᱱ ᱠᱚ ᱪᱷᱩᱴᱟᱹᱣ ᱠᱟᱱᱟ, ᱚᱸᱰᱮ ᱪᱮᱫ ᱞᱮᱠᱟ ᱠᱚ ᱞᱮᱣᱰᱟᱭᱮᱫ, ᱚᱠᱚᱭ ᱪᱚ ᱧᱟᱢ ᱜᱚᱫ ᱠᱮᱫᱮ ᱪᱮᱛᱟᱱ ᱱᱟᱦᱟᱜ ᱡᱟᱦᱟᱸ ᱢᱤᱫᱴᱟᱝ ᱪᱤᱞᱤ ᱦᱟᱹᱠᱩ ᱥᱮ ᱨᱮᱴᱚ ᱥᱮ ᱪᱤᱞᱤ ᱠᱚ ᱦᱟᱯᱮ᱾ ᱢᱮᱱᱠᱷᱟᱱ ᱫᱚ ᱵᱟᱭ ᱧᱟᱢ ᱞᱮᱫᱟ ᱡᱮᱛᱟ, ᱠᱷᱟᱹᱞᱤ ᱜᱮ ᱮᱠᱷᱮᱱ ᱜᱮ ᱞᱮᱣᱰᱟ ᱵᱟᱲᱟᱭᱮᱫᱼᱟ᱾ ᱱᱩᱭ ᱢᱤᱫᱴᱟᱝ ᱚᱠᱚᱭ ᱠᱚᱲᱟ ᱪᱚ ᱢᱤᱫᱴᱟᱝ ᱤᱭᱟᱹ ᱵᱟᱲᱟᱭ ᱠᱟᱱᱟ ᱦᱟᱸᱜ, ᱡᱟᱦᱟᱸ ᱥᱟᱵᱮ ᱠᱟᱱᱟᱭ ᱪᱤᱞᱤ ᱠᱚ ᱦᱟᱯᱮ᱾ ᱜᱤᱫᱽᱨᱟᱹ ᱠᱚ ᱟᱹᱰᱤ ᱜᱟᱱ ᱠᱚ ᱪᱷᱩᱴᱟᱹᱣ ᱠᱟᱱᱟ ᱠᱮᱲᱮ ᱢᱮᱴᱮ ᱟᱹᱰᱤ ᱡᱳᱨ, ᱚᱱᱟᱛᱮ ᱵᱟᱯᱟᱨᱮ᱾ ᱡᱟᱦᱟᱸᱭ ᱱᱩᱭ ᱜᱤᱫᱽᱨᱟᱹ ᱢᱟ ᱟᱹᱰᱤ ᱡᱳᱨ ᱠᱷᱟᱹᱞᱤ ᱚᱠᱚᱭ ᱪᱚᱭ ᱠᱚᱭᱚᱜ ᱮ ᱠᱟᱱᱟ, ᱟᱡ ᱵᱟᱵᱟ ᱥᱮ ᱚᱠᱚᱭ ᱦᱤᱡᱩᱜ ᱠᱟᱱ ᱫᱚ ᱱᱟᱦᱟᱜ ᱩᱱᱤ ᱡᱟᱦᱟᱸ᱾ ᱮᱱᱛᱮ ᱨᱮᱦᱚᱸ ᱟᱹᱰᱤ ᱜᱟᱱ ᱠᱚ ᱠᱚᱲᱟ ᱠᱚ ᱪᱷᱩᱴᱟᱹᱣ ᱞᱟᱸᱫᱟ ᱵᱟᱲᱟᱭᱮᱫᱼᱟ ᱠᱚ, ᱨᱟᱹᱥᱠᱟᱹᱜ ᱠᱟᱱᱟ ᱠᱚ, ᱦᱟᱹᱠᱩ ᱜᱚᱡ ᱠᱚ ᱦᱮᱡ ᱟᱠᱟᱱᱟ ᱪᱮ᱾ ᱟᱫᱚ ᱡᱟᱦᱟᱸ ᱱᱟᱦᱟᱜ ᱟᱫᱚ ᱧᱮᱞ ᱠᱚ ᱛᱟᱵᱚᱱ ᱯᱮ ᱪᱮᱫ ᱞᱮᱠᱟ ᱱᱤᱛᱚᱜ ᱫᱚ ᱞᱟᱥᱴ ᱯᱚᱡᱤᱥᱚᱱ ᱨᱮ ᱟᱫᱚ ᱥᱟᱵ ᱦᱩᱭ ᱠᱚᱣᱟ ᱵᱚ᱾ ᱟᱫᱚ ᱵᱟᱹᱞᱴᱤ ᱠᱚᱨᱮ ᱱᱩᱠᱩ ᱯᱮ ᱧᱮᱞᱮᱫ ᱠᱚᱣᱟ, ᱟᱨ ᱚᱱᱟ ᱥᱟᱶᱛᱮ ᱠᱤᱪᱷᱩ ᱜᱟᱱ ᱫᱚ ᱵᱟᱠᱚ ᱟᱹᱨᱩᱵ ᱟᱠᱟᱱ ᱛᱮ ᱠᱚᱢ ᱜᱮᱠᱚ ᱧᱮᱞᱚᱜ ᱠᱟᱱᱟ᱾ ᱟᱫᱚ ᱛᱚᱵᱮ ᱱᱩᱠᱩ ᱟᱹᱨᱩᱵ ᱯᱷᱟᱨᱪᱟ ᱵᱟᱲᱟ ᱠᱟᱛᱮᱫ ᱛᱟᱨᱯᱚᱨᱮ ᱟᱵᱚ ᱱᱟᱦᱟᱜ ᱵᱚ ᱧᱮᱞ ᱠᱚᱣᱟ ᱪᱮᱫ ᱞᱮᱠᱟ᱾ ᱱᱤᱛᱚᱜ ᱠᱩᱧ ᱥᱮᱱ ᱵᱚ ᱤᱫᱤ ᱠᱚᱣᱟ, ᱠᱩᱧ ᱠᱚᱨᱮ ᱤᱫᱤ ᱵᱟᱲᱟ ᱧᱚᱜ ᱠᱟᱛᱮᱫ ᱱᱟᱦᱟᱜ ᱱᱤᱛᱚᱜ ᱵᱚ ᱟᱹᱨᱩᱵ ᱯᱷᱟᱨᱪᱟ ᱧᱚᱜ ᱠᱚᱣᱟ᱾ ᱟᱹᱰᱤ ᱜᱟᱱ ᱢᱟᱱᱮ ᱧᱮᱞ ᱠᱚᱯᱮ ᱪᱮᱫ ᱞᱮᱠᱟ ᱠᱚ ᱥᱟᱵ ᱟᱠᱟᱫ ᱠᱚᱣᱟ, ᱟᱹᱰᱤ ᱮᱴᱟᱜ ᱜᱮ ᱦᱚᱲ ᱠᱚᱫᱚ ᱟᱹᱰᱤ ᱮᱴᱟᱜ ᱜᱮᱠᱚ ᱥᱟᱵ ᱵᱟᱲᱟ ᱡᱚᱝ ᱠᱟᱱᱟ᱾ ᱟᱫᱚ ᱱᱚᱜᱼᱚᱭ ᱠᱩᱧ ᱵᱩᱴᱟᱹ ᱵᱚ ᱤᱫᱤᱭᱮᱫ ᱠᱚᱣᱟ, ᱟᱹᱨᱩᱵ ᱯᱷᱟᱨᱪᱟ ᱵᱟᱲᱟ ᱠᱟᱛᱮᱫ ᱱᱟᱦᱟᱜ ᱱᱚᱣᱟ ᱢᱟ ᱮᱠᱪᱩᱭᱮᱞᱤ ᱟᱞᱮ ᱟᱹᱛᱩ ᱨᱮ ᱢᱤᱫᱴᱟᱝ ᱠᱚᱢᱤᱴᱤ ᱦᱚᱲᱟᱜ ᱤᱭᱟᱹ ᱠᱟᱱᱟ ᱪᱮ, ᱱᱚᱣᱟ ᱢᱟ ᱯᱩᱠᱷᱨᱤ ᱠᱟᱱᱟ᱾ ᱟᱫᱚ ᱡᱟᱦᱟᱸ ᱟᱞᱮ ᱟᱹᱛᱩ ᱨᱮ ᱠᱤᱪᱷᱤ ᱜᱟᱱ 30-40 ᱚᱲᱟᱜ ᱢᱮᱱᱟᱜᱼᱟ᱾ ᱩᱱᱠᱩ ᱱᱟᱦᱟᱜ ᱡᱟᱦᱟᱸ ᱫᱚ ᱦᱟᱹᱴᱤᱧ ᱵᱟᱲᱟ ᱠᱟᱛᱮᱫ ᱱᱟᱦᱟᱜ ᱪᱮᱫ ᱞᱮᱠᱟ ᱦᱩᱭᱩᱜ ᱠᱟᱱᱟ, ᱡᱟᱦᱟᱸ ᱚᱱᱮ ᱵᱟᱹᱞᱴᱤ ᱠᱷᱟᱹᱲ ᱦᱩᱭᱱᱟ ᱵᱷᱤᱛᱤᱨ ᱥᱮᱱ, ᱠᱩᱸᱭ ᱵᱷᱤᱛᱤᱨ ᱨᱮ᱾ ᱟᱨ ᱱᱤᱛᱚᱜ ᱢᱟ ᱥᱤᱛᱩᱝ ᱫᱤᱱ ᱠᱟᱱᱟ, ᱫᱟᱜ ᱦᱚᱸ ᱟᱹᱰᱤ ᱜᱟᱹᱦᱤᱨ ᱨᱮ ᱢᱮᱱᱟᱜᱼᱟ, ᱫᱟᱜ ᱦᱚᱸ ᱢᱟᱱᱮ ᱩᱰᱩᱠᱚᱜ ᱢᱟᱱᱮ ᱢᱩᱥᱠᱤᱞ ᱜᱮᱢ ᱵᱩᱡᱷᱟᱹᱣᱟ᱾ ᱮᱱᱛᱮ ᱨᱮ ᱢᱤᱫ ᱵᱟᱹᱞᱴᱤ ᱫᱟᱜ ᱩᱰᱩᱠᱮᱱ ᱛᱮ ᱛᱟᱨᱯᱚᱨᱮ ᱡᱟᱦᱟᱸ ᱱᱟᱦᱟᱜ ᱥᱟᱯᱷᱟ ᱵᱟᱲᱟ ᱠᱟᱛᱮᱫ ᱧᱮᱞ ᱦᱩᱭᱩᱜᱼᱟ ᱪᱮᱫ ᱞᱮᱠᱟ ᱛᱤᱱᱟᱹᱜ ᱜᱟᱱ ᱦᱟᱹᱴᱤᱧ ᱯᱟᱲᱟᱜ ᱠᱟᱱᱟ, ᱛᱤᱱᱟᱹᱜ ᱜᱟᱱ ᱫᱚ ᱵᱟᱝ᱾ ᱟᱫᱚ ᱪᱮᱫ, ᱧᱮᱞᱮᱫ ᱯᱮ ᱪᱮᱫ ᱞᱮᱠᱟ ᱞᱮ ᱥᱟᱵ ᱟᱠᱟᱫ ᱠᱚᱣᱟ, ᱮᱠᱷᱮᱱ ᱫᱩᱬᱤ ᱜᱮ ᱱᱚᱣᱟ ᱤᱭᱟᱹ ᱨᱮᱫᱚ, ᱛᱚᱥᱞᱟ ᱨᱮᱫᱚ᱾ ᱛᱟᱨᱯᱚᱨᱮ ᱟᱨ ᱦᱟᱱᱛᱮ ᱨᱮᱫᱚ ᱠᱤᱪᱷᱤ ᱜᱟᱱ ᱱᱩᱠᱩ ᱢᱟᱹᱜᱽᱨᱤ ᱠᱚ ᱟᱨ ᱜᱩᱲᱥᱟᱹ ᱠᱚ, ᱞᱮᱸᱡᱽᱨᱟ ᱠᱚ ᱢᱮᱱᱟᱜ ᱟᱠᱟᱫ ᱠᱚᱣᱟ᱾ ᱟᱹᱰᱤ ᱜᱟᱱ ᱠᱚᱲᱟ ᱠᱚᱠᱚ ᱪᱷᱩᱴᱟᱹᱣ ᱠᱟᱱᱟ᱾ ᱱᱚᱰᱮ ᱢᱤᱫᱴᱟᱝ ᱫᱟᱫᱟ ᱦᱚᱲ ᱠᱟᱱᱟᱭ ᱩᱱᱤ ᱫᱚ, ᱩᱱᱤ ᱡᱟᱦᱟᱸᱭ ᱳᱡᱚᱱᱮᱫ ᱠᱚᱣᱟ 1 ᱠᱤᱞᱳ ᱛᱟᱞᱟ ᱠᱟᱛᱮᱫ ᱱᱟᱦᱟᱜ ᱛᱤᱱᱟᱹᱜ ᱜᱟᱱ ᱠᱚ ᱦᱩᱭᱩᱜ ᱠᱟᱱᱟ, ᱡᱩᱲᱩ ᱠᱟᱛᱮᱫ ᱱᱟᱦᱟᱜ ᱡᱟᱦᱟᱸ ᱧᱮᱞᱮᱫ ᱠᱚᱣᱟ ᱯᱮ ᱮᱠᱷᱮᱱ ᱱᱚᱰᱮ ᱞᱮᱸᱡᱽᱨᱟ ᱟᱨ ᱜᱩᱲᱥᱟᱹ ᱠᱚ ᱯᱮᱨᱮᱡ ᱟᱠᱟᱱᱟ ᱠᱚ᱾ ᱜᱤᱫᱽᱨᱟᱹ ᱢᱟ ᱠᱷᱟᱹᱞᱤ ᱢᱩᱴᱩ ᱢᱩᱴᱩ ᱠᱚ ᱠᱚᱭᱚᱜ ᱵᱟᱲᱟᱭᱮᱫᱼᱟ᱾ ᱛᱮᱦᱮᱧ ᱱᱟᱦᱟᱜ ᱢᱤᱫ ᱧᱤᱫᱟᱹ ᱱᱟᱦᱟᱜ ᱨᱚᱦᱚᱲ ᱫᱟᱠᱟ ᱡᱚᱢ ᱦᱩᱭᱩᱜᱼᱟ᱾ ᱟᱫᱚ ᱡᱟᱦᱟᱸ ᱳᱡᱚᱱ ᱪᱟᱹᱞᱩ ᱟᱠᱟᱱᱟ ᱟᱹᱰᱤ ᱮᱴᱟᱜ ᱜᱮ᱾ ᱟᱫᱚ ᱛᱮᱦᱮᱧ ᱢᱟ ᱱᱟᱦᱟᱜ ᱥᱟᱠᱨᱟᱛ ᱜᱮ, ᱟᱫᱚ ᱵᱷᱟᱹᱵᱤ ᱠᱟᱜ ᱯᱮ ᱛᱮᱦᱮᱧ ᱫᱚ᱾ ᱟᱫᱚ ᱡᱚᱛᱚ ᱦᱚᱲ ᱚᱲᱟᱜ ᱨᱮᱜᱮ 1 ᱠᱤᱞᱳ ᱛᱟᱞᱟ ᱠᱟᱛᱮᱫ ᱱᱟᱦᱟᱜ ᱠᱚ ᱯᱟᱲᱟᱣ ᱜᱚᱫᱚᱜᱼᱟ, ᱚᱱᱠᱟ ᱵᱷᱟᱹᱵᱤ ᱦᱩᱭᱩᱜ ᱠᱟᱱᱟ᱾ ᱛᱤᱱᱟᱹᱜ ᱜᱟᱱ ᱠᱚ ᱦᱩᱭᱩᱜ ᱠᱟᱱᱟ ᱦᱟᱯᱮ, 1 ᱠᱤᱞᱳ ᱛᱟᱞᱟ ᱥᱮ 1 ᱠᱤᱞᱳ ᱠᱟᱛᱮᱫ᱾ ᱱᱩᱭ ᱠᱚᱲᱟ ᱫᱚ ᱟᱹᱰᱤ ᱨᱟᱹᱥᱠᱟᱹᱜ ᱠᱟᱱᱟ ᱛᱮᱦᱮᱧ ᱫᱚ, ᱤᱧ ᱫᱚ ᱱᱟᱦᱟᱜ ᱟᱹᱰᱤ ᱮᱴᱟᱜ ᱜᱮ ᱛᱮᱦᱮᱧ ᱫᱚ, ᱯᱩᱨᱟᱹ ᱥᱟᱠᱨᱟᱛ ᱛᱮᱦᱮᱧ ᱫᱚ, ᱯᱩᱨᱟᱹ ᱵᱮᱥ ᱞᱮᱠᱟᱧ ᱡᱚᱢᱟ ᱛᱮᱦᱮᱧ ᱫᱚ ᱫᱟᱠᱟ ᱩᱛᱩ ᱠᱚ᱾ ᱠᱚᱲᱟ ᱠᱚ ᱟᱹᱰᱤ ᱜᱟᱱ ᱠᱚ ᱦᱟᱹᱴᱤᱧ ᱯᱩᱨᱟᱹᱣ ᱠᱮᱫ ᱠᱚᱣᱟ ᱦᱟᱸᱜ, ᱱᱤᱛᱚᱜ ᱫᱚᱠᱚ ᱤᱫᱤᱭᱮᱫ ᱠᱚᱣᱟ᱾ ᱢᱤᱫᱴᱟᱝ ᱵᱟᱨᱭᱟ ᱠᱚᱲᱟ ᱢᱤᱫᱴᱟᱝ ᱥᱟᱭᱤᱰ ᱨᱮ ᱠᱷᱟᱹᱞᱤ ᱚᱞᱮᱫ ᱛᱟᱠᱚᱣᱟᱭ, ᱧᱮᱞᱮᱫ ᱠᱚᱣᱟ ᱯᱮ ᱪᱮᱫ ᱞᱮᱠᱟ᱾